ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱛᱮᱦᱮᱧ ᱫᱚ ᱯᱮᱲᱟ ᱦᱚᱲᱚᱜ ᱞᱮ ᱪᱟᱞᱟᱜ ᱠᱟᱱᱟ᱾ ᱚᱱᱠᱟ ᱞᱮ ᱥᱟᱯᱲᱟᱣ ᱵᱟᱲᱟ ᱟᱠᱟᱱᱟ᱾ ᱧᱮᱞ ᱫᱟᱲᱮᱭᱟᱞᱮ ᱠᱟᱱᱟ ᱯᱮ᱾ ᱚᱱᱠᱟ ᱥᱟᱯᱲᱟᱣ ᱵᱟᱲᱟ ᱦᱩᱭ ᱠᱟᱱᱟ᱾ ᱚᱱᱠᱟ ᱞᱮ ᱥᱟᱯᱲᱟᱣ ᱵᱟᱲᱟ ᱠᱟᱱᱟ, ᱪᱟᱞᱟᱜ ᱠᱟᱱᱟᱞᱮ ᱦᱟᱸᱜ ᱛᱤᱱ ᱥᱚᱢᱚᱭ᱾ ᱟᱫᱚ ᱦᱟᱸᱜ ᱟᱨᱦᱚᱸᱧ ᱩᱫᱩᱜ ᱟᱯᱮᱭᱟ᱾ ᱵᱮᱴᱟ ᱟᱡ ᱵᱟ ᱟᱹᱣᱨᱤ ᱥᱟᱹᱛᱚᱜ ᱛᱟᱞᱮᱭᱟ᱾ ᱩᱱᱤ ᱫᱚ ᱵᱮᱴᱟ ᱛᱟᱹᱞᱤᱧ ᱥᱟᱹᱛ ᱮᱱᱟ, ᱥᱟᱹᱛ ᱮᱱ ᱛᱟᱵᱚᱱᱟ, ᱥᱟᱹᱛ ᱮᱱ ᱛᱟᱵᱚᱱᱟᱞᱤᱧ᱾ ᱥᱟᱯᱲᱟᱣ ᱵᱟᱲᱟ ᱦᱩᱭ ᱠᱟᱱᱟ᱾ ᱱᱚᱜᱼᱚᱭ ᱞᱮ ᱪᱟᱞᱟᱜ ᱠᱟᱱᱟ ᱱᱤᱛᱚᱜ ᱫᱚ ᱢᱟᱢᱟ ᱛᱟᱠᱚ ᱴᱷᱮᱡ᱾ ᱱᱚᱜᱼᱚᱭ ᱵᱟᱹᱵᱩ ᱟᱡ ᱫᱚ ᱪᱟᱞᱟᱣ ᱠᱟᱱ ᱛᱟᱞᱮᱭᱟᱭ᱾ ᱱᱩᱭ ᱵᱮᱜᱽ ᱮ ᱜᱩᱜᱩ ᱠᱟᱫᱟᱭ᱾ ᱟᱨ ᱟᱹᱞᱤᱧ ᱫᱚ ᱵᱟᱵᱟ ᱞᱤᱧ ᱥᱟᱵ ᱠᱟᱫᱟ᱾ ᱱᱚᱜᱼᱚᱭ ᱞᱤᱧ ᱪᱟᱞᱟᱜᱼᱟ᱾ ᱚᱠᱟᱨᱮ ᱠᱟᱛᱷᱟ ᱵᱟᱹᱵᱩ ᱟᱡ ᱜᱚᱜᱚ ᱡᱚᱢᱟᱭ, ᱧᱮᱞᱮᱭᱟ᱾ ᱡᱚᱢ ᱫᱟᱭ ᱚᱠᱟᱨᱮ? ᱧᱮᱞ ᱛᱟᱭ ᱞᱮᱜᱮ ᱵᱟᱹᱵᱩ ᱟᱡ ᱜᱚᱜᱚ᱾ ᱚᱸᱰᱮ ᱪᱮᱫ ᱮ ᱡᱚᱢᱟᱭ? ᱧᱮᱞ ᱠᱟᱭ ᱞᱮᱜᱮ᱾ ᱪᱮᱫ ᱮᱢ ᱡᱚᱢᱟ ᱪᱮᱫ? ᱦᱮᱸ? ᱚᱠᱚᱭ ᱞᱟᱹᱜᱤᱫ ᱯᱮᱱ ᱭᱟ? ᱦᱮᱸ? ᱚᱠᱚᱭ ᱞᱟᱹᱜᱤᱫ? ᱪᱮᱫ ᱯᱮᱱ ᱮᱢ? ᱵᱟᱹᱵᱩ ᱟᱡ ᱫᱚ ᱚᱸᱰᱮ ᱪᱮᱫ ᱮ ᱦᱟᱛᱟᱣ ᱫᱟᱭ? ᱧᱮᱞ ᱠᱟᱭ ᱞᱮᱜᱮ᱾ ᱩᱱᱤ ᱦᱟᱱᱛᱮ ᱨᱮ ᱵᱚᱞᱚ ᱟᱠᱟᱱᱟ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱦᱟᱸᱜ᱾ ᱱᱤᱛᱚᱜ ᱫᱚ ᱚᱲᱟᱜ ᱛᱮᱞᱮ ᱪᱟᱞᱟᱜ ᱠᱟᱱᱟ, ᱵᱟᱹᱵᱩ ᱨᱮᱱ ᱟᱡ ᱢᱟᱢᱟ ᱛᱟᱠᱚ ᱴᱷᱮᱱ᱾ ᱱᱚᱜᱼᱚ ᱱᱚᱝᱠᱟ ᱰᱟᱝᱨᱟ ᱠᱟᱛᱷᱟ ᱵᱟᱠᱚ ᱜᱚᱡᱮᱫ ᱠᱚᱣᱟ ᱱᱚᱛᱮ ᱦᱚᱸ᱾ ᱱᱚᱜᱼᱚᱭ ᱰᱟᱝᱨᱟ ᱫᱚᱠᱟᱱ ᱪᱮᱫ ᱞᱮᱠᱟ ᱞᱟᱜᱟᱜᱼᱟ᱾ ᱱᱚᱜᱼᱚᱭ ᱦᱟᱹᱴᱤᱭᱟᱹ ᱫᱤᱱ, ᱦᱟᱹᱴᱤᱭᱟᱹ ᱫᱤᱱ ᱰᱟᱝᱨᱟ ᱠᱚ ᱜᱚᱡ ᱠᱚᱣᱟ᱾ ᱱᱚᱜᱼᱚᱭ ᱛᱮᱦᱮᱧ ᱫᱚ ᱮᱴᱟᱜ ᱰᱟᱦᱟᱨ ᱛᱮᱞᱮ ᱪᱟᱞᱟᱜ ᱠᱟᱱᱟ᱾ ᱚᱠᱟᱴᱟᱜ ᱰᱟᱦᱟᱨ ᱛᱮ ᱤᱫᱤ ᱞᱮᱭᱟ ᱫᱟᱞᱟ᱾ ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ ᱵᱷᱤᱰᱤᱭᱳ᱾ ᱞᱟᱭᱤᱠ ᱛᱟᱵᱚᱱ ᱯᱮ, ᱠᱩᱥᱤᱭᱟᱜ ᱠᱷᱟᱡ ᱥᱮᱭᱟᱨ ᱯᱳᱥᱴ ᱛᱟᱵᱚᱱ ᱯᱮ᱾ ᱟᱨ ᱡᱟᱦᱟᱸᱭ ᱱᱟᱣᱟ ᱜᱮ ᱤᱭᱩᱴᱩᱵᱽ ᱪᱮᱱᱮᱞ ᱨᱮᱯᱮ ᱦᱮᱡ ᱟᱠᱟᱱ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱚᱱᱠᱟ ᱜᱮ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱᱟ᱾ 150 ᱠᱟᱱᱟ᱾ ᱱᱚᱜᱼᱚᱭ ᱥᱚ ᱠᱟᱱᱟ ᱚᱸᱰᱮ᱾ ᱟᱨ ᱱᱚᱝᱠᱟ ᱛᱮᱜᱮ ᱵᱟᱹᱵᱩ ᱟᱡ ᱜᱚ ᱠᱟᱛᱮ ᱤᱫᱤᱧ ᱧᱮᱞ ᱪᱮᱫ ᱞᱮᱠᱟ ᱵᱮᱫ ᱠᱟᱱᱟ᱾ ᱱᱚᱜᱼᱚᱭ ᱞᱮ ᱢᱚᱸᱰᱷᱟᱣ ᱠᱟᱱᱟ᱾ ᱱᱚᱜᱼᱚᱭ ᱧᱮᱞ ᱛᱟᱞᱮ ᱯᱮ ᱰᱟᱦᱟᱨ᱾ ᱛᱤᱦᱤᱧ ᱫᱚ ᱰᱟᱦᱟᱨ ᱮ ᱯᱟᱞᱴᱟᱣ ᱠᱮᱫᱟ ᱵᱟᱹᱵᱩ ᱟᱡ ᱜᱚᱜᱚ᱾ ᱚᱱᱠᱟ ᱵᱟᱹᱭᱦᱟᱹᱲ ᱛᱮ, ᱚᱱᱠᱟ ᱵᱟᱹᱭᱦᱟᱹᱲ ᱵᱟᱹᱭᱦᱟᱹᱲ ᱛᱮ ᱠᱟᱛᱷᱟᱭ ᱛᱮᱦᱮᱧ ᱫᱚ ᱪᱟᱞᱟᱜᱼᱟᱭ᱾ ᱚᱱᱠᱟ ᱱᱚᱝᱠᱟ ᱛᱮ᱾ ᱦᱮᱸ᱾ ᱪᱮᱫ ᱞᱮᱠᱟ ᱰᱟᱦᱟᱨ? ᱜᱟᱹᱰᱤ ᱠᱷᱚᱱᱟᱜ ᱱᱤᱛ ᱞᱮ ᱯᱷᱮᱰ ᱮᱱᱟ᱾ ᱱᱚᱜᱼᱚᱭ ᱞᱮ ᱢᱚᱸᱰᱷᱟᱜ ᱠᱟᱱᱟ᱾ ᱱᱩᱠᱩ ᱢᱩᱥᱞᱤ ᱜᱤᱫᱽᱨᱟᱹ ᱠᱚ ᱧᱮᱞ ᱫᱟᱲᱮ ᱠᱚ ᱠᱟᱱᱟ, ᱪᱟᱞᱟᱜ ᱠᱟᱱᱟ ᱱᱚᱝᱠᱟ ᱛᱮ᱾ ᱚᱸᱰᱮ ᱥᱟᱢᱱᱮ ᱨᱮ ᱥᱠᱩᱞ ᱢᱮᱱᱟᱜᱼᱟ᱾ ᱚᱸᱰᱮ ᱵᱟᱹᱵᱩ ᱟᱡ ᱜᱚᱜᱚ ᱢᱮᱱᱟᱭᱟ ᱱᱚᱛᱮ ᱨᱮ, ᱛᱟᱭᱚᱢ ᱨᱮ᱾ ᱧᱮᱞ ᱛᱟᱵᱚᱱ ᱯᱮ ᱦᱟᱸᱜ, ᱛᱤᱦᱤᱧ ᱫᱚ ᱪᱮᱫ ᱞᱮᱠᱟᱱᱟᱜ ᱰᱟᱦᱟᱨ ᱛᱮᱧ ᱤᱫᱤᱭᱮᱫ ᱯᱮᱱᱟ᱾ ᱪᱟᱞᱟᱜ ᱠᱟᱱᱟᱞᱮ᱾ ᱟᱨ ᱧᱮᱞ ᱛᱟᱵᱚᱱ ᱯᱮ ᱦᱟᱸᱜ ᱰᱟᱦᱟᱨ᱾ ᱪᱮᱫ ᱞᱮᱠᱟᱱᱟᱜ ᱰᱟᱦᱟᱨ ᱛᱮᱵᱚᱱ ᱪᱟᱞᱟᱜᱼᱟ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ᱾ ᱱᱚᱜᱼᱚᱭ ᱫᱚ ᱡᱮᱴᱷᱟ ᱢᱟᱫ, ᱱᱚᱣᱟ ᱫᱚᱠᱚ ᱢᱮᱛᱟᱜ ᱠᱟᱱᱟ ᱠᱟᱛᱷᱟ ᱡᱮᱴᱷᱟ ᱢᱟᱫ᱾ ᱱᱩᱭ ᱫᱚ ᱵᱟᱭ ᱧᱮᱞ ᱟᱠᱟᱫᱟ, ᱵᱟᱹᱵᱩ ᱟᱡ ᱵᱟᱵᱟ᱾ ᱵᱟᱹᱧ ᱧᱮᱞ ᱟᱠᱟᱫᱟ ᱦᱚᱸ᱾ ᱵᱟᱵᱟ᱾ ᱵᱟᱹᱵᱩ ᱟᱡ ᱵᱟᱵᱟ ᱠᱟᱛᱷᱟ ᱵᱟᱭ ᱧᱮᱞ ᱟᱠᱟᱫᱟ ᱡᱮᱴᱷᱟ ᱢᱟᱫ ᱦᱚᱸ, ᱧᱮᱞ ᱠᱮᱫᱟ ᱡᱮᱴᱷᱟ ᱢᱟᱫ᱾ ᱱᱚᱜᱼᱚᱭ ᱡᱮᱴᱷᱟ ᱢᱟᱫ, ᱱᱚᱜᱼᱚᱭ᱾ ᱫᱮᱞᱟ ᱚᱠᱟ ᱥᱮᱫ ᱠᱟᱛᱮ ᱫᱚ? ᱱᱩᱭ ᱞᱟᱦᱟᱣ ᱟᱠᱟᱱ ᱛᱟᱞᱮᱭᱟ᱾ ᱵᱮᱜᱽ ᱠᱚ᱾ ᱱᱚᱰᱮ ᱪᱮᱫ ᱠᱚ? ᱞᱩᱢᱛᱤ ᱞᱮ ᱪᱟᱞᱟᱜ ᱠᱟᱱᱟ᱾ ᱚᱠᱟ ᱥᱮᱫ ᱞᱮᱠᱟᱛᱮᱭᱟ? ᱱᱚᱝᱠᱟ ᱛᱮ? ᱳᱭ ᱥᱟᱞᱟ᱾ ᱱᱚᱜᱼᱚ ᱱᱚᱝᱠᱟ ᱛᱮ᱾ ᱚᱱᱠᱟ ᱛᱮᱜᱮ ᱥᱤᱫᱷᱟᱹ ᱫᱚ ᱥᱤᱫᱷᱟᱹᱣᱟ᱾ ᱟᱫᱚ ᱧᱮᱞ ᱯᱮ, ᱚᱱᱠᱟ ᱛᱮ ᱱᱚᱜᱼᱚᱭ ᱞᱮ ᱪᱟᱞᱟᱜ ᱠᱟᱱᱟ, ᱚᱱᱠᱟ ᱛᱮᱞᱮ ᱪᱟᱞᱟᱜ ᱠᱟᱱᱟ, ᱚᱱᱠᱟ ᱛᱮ᱾ ᱱᱚᱜᱼᱚᱭ ᱵᱟᱯᱮ ᱧᱮᱞ ᱠᱟᱫᱟ ᱴᱤᱥᱤ? ᱱᱚᱜᱼᱚᱭ ᱴᱤᱥᱤ ᱵᱟᱦᱟ᱾ ᱵᱤᱦᱟᱨ ᱥᱮᱱᱟᱜ᱾ ᱵᱤᱦᱟᱨ ᱥᱮᱫ ᱴᱤᱥᱤ ᱵᱟᱦᱟ ᱱᱤᱛ ᱦᱚᱸ ᱢᱮᱱᱟᱜ ᱜᱮᱭᱟ, ᱴᱤᱥᱤ᱾ ᱚᱸᱰᱮ ᱠᱚ ᱟᱯᱷᱚᱨ ᱠᱟᱫᱟ᱾ ᱵᱟᱹᱵᱩ ᱟᱡ ᱜᱚ ᱢᱚᱰᱷᱟᱣ ᱠᱟᱱᱟ᱾ ᱤᱭᱟᱹ, ᱨᱚᱦᱚᱭ ᱠᱟᱫᱟ᱾ ᱮᱨ ᱠᱟᱫᱟ ᱠᱚ᱾ ᱱᱚᱜᱼᱚᱭ ᱪᱮᱫ ᱞᱮᱠᱟᱱ ᱰᱟᱦᱟᱨ ᱛᱮ ᱤᱫᱤᱭᱮᱫ ᱞᱮᱭᱟᱭ᱾ ᱚᱱᱟ ᱫᱚᱠᱚ ᱢᱮᱛᱟᱜᱼᱟ ᱡᱤᱞ᱾ ᱫᱟᱠᱟ ᱪᱟᱞᱟᱣ ᱫᱚ᱾ ᱪᱮᱫ ᱞᱮᱠᱟᱱ ᱰᱟᱦᱟᱨ ᱛᱮᱞᱮ ᱪᱟᱞᱟᱜ ᱠᱟᱱᱟ᱾ ᱧᱮᱞ ᱫᱟᱢ ᱵᱤᱦᱟᱨ ᱥᱮᱫ ᱜᱷᱟᱥ ᱪᱮᱫ ᱞᱮᱠᱟ? ᱞᱟᱦᱟᱣ ᱠᱟᱱ ᱛᱟᱞᱮᱭᱟ ᱨᱟᱭᱵᱟᱨ ᱵᱩᱰᱷᱤ᱾ ᱵᱟᱝ ᱵᱟᱹᱵᱩ? ᱨᱟᱭᱵᱟᱨ ᱵᱩᱰᱷᱤ ᱠᱟᱱᱟᱭ ᱥᱮ ᱟᱢ ᱜᱚ ᱫᱚ? ᱚᱠᱚᱭᱴᱟᱜ? ᱟᱢ ᱜᱚᱜᱚ? ᱩᱱᱤ᱾ ᱨᱟᱭᱵᱟᱨ ᱵᱩᱰᱷᱤ ᱠᱟᱱᱟᱭ ᱥᱮ? ᱦᱮᱸ᱾ ᱠᱟᱱᱫᱟ᱾ ᱚᱠᱟ ᱥᱮᱫ ᱞᱮᱠᱟᱛᱮ? ᱠᱟᱛᱮ᱾ ᱩᱱᱤ ᱟᱢ ᱜᱚ ᱚᱠᱟ ᱥᱮᱫ ᱞᱮᱠᱟᱛᱮ ᱪᱟᱞᱟᱜ ᱠᱟᱱ? ᱵᱟᱹᱵᱩ᱾ ᱦᱟᱹᱱᱤ᱾ ᱟᱨ ᱱᱚᱜᱼᱚᱭ ᱟᱹᱞᱤᱧ ᱫᱚ ᱛᱟᱭᱚᱢ ᱨᱮ ᱢᱮᱱᱟᱜ ᱞᱤᱧᱟ, ᱵᱟᱹᱵᱩ ᱛᱟᱹᱞᱤᱧ᱾ ᱵᱟᱹᱵᱩ ᱛᱟᱹᱞᱤᱧ ᱫᱚ ᱛᱟᱭᱚᱢ ᱨᱮ᱾ ᱟᱨ ᱟᱯᱮ ᱫᱤᱥᱚᱢ ᱮ ᱥᱤᱛᱩᱝ ᱫᱟᱭ ᱥᱮ ᱵᱟᱭ ᱥᱤᱛᱩᱝ ᱫᱟᱭ? ᱟᱞᱮ ᱫᱤᱥᱚᱢ ᱫᱚ ᱟᱹᱰᱤ ᱠᱟᱡᱟᱠ ᱜᱚᱨᱚᱢ ᱠᱟᱱᱟ᱾ ᱱᱚᱜᱼᱚᱭ ᱥᱩᱭᱮᱴᱟᱨ ᱵᱟᱹᱧ ᱦᱚᱨᱚᱜ ᱠᱟᱫᱟ, ᱜᱚᱨᱚᱢ ᱜᱮ ᱟᱹᱭᱠᱟᱹᱜ ᱠᱟᱱᱟ ᱮᱱᱦᱚᱸ᱾ ᱱᱚᱛᱮ ᱵᱟᱵᱟ ᱛᱟᱠᱚ ᱱᱚᱣᱟ ᱴᱚᱞᱟ ᱨᱮᱠᱚ ᱠᱟᱹᱢᱤ ᱠᱟᱱᱟ᱾ ᱵᱟᱵᱟ ᱛᱟᱠᱚ ᱫᱚ ᱦᱟᱱᱮ ᱚᱱᱟ ᱱᱚᱜᱼᱚ ᱱᱚᱝᱠᱟᱱ ᱰᱟᱦᱟᱨ᱾ ᱰᱷᱮᱸᱰᱨᱚᱜ ᱯᱟᱸᱰᱚᱜ ᱚᱠᱟ ᱥᱮᱫ ᱞᱮᱠᱟᱛᱮ ᱪᱟᱞᱟᱜᱼᱟ? ᱥᱟᱦᱟᱱᱤᱧ ᱤᱫᱤᱭᱟᱫ ᱵᱮᱱᱟ᱾ ᱜᱟᱡᱟᱲ ᱜᱟᱡᱟᱲ ᱛᱮᱧ ᱤᱫᱤ ᱵᱮᱱᱟ᱾ ᱪᱮᱫ ᱞᱮᱠᱟ ᱛᱮᱭᱟ? ᱟᱹᱰᱤ ᱢᱚᱡᱽ ᱛᱮ ᱚᱸᱰᱮ ᱠᱷᱚᱱ ᱯᱷᱮᱰᱟ ᱰᱟᱭᱨᱮᱠᱴ ᱥᱤᱫᱷᱟᱹ ᱱᱚᱛᱮ ᱨᱮ ᱴᱟᱺᱰᱤ ᱛᱮᱦᱮᱧ᱾ ᱫᱮᱞᱟ ᱚᱱᱛᱮ ᱛᱟᱲᱟᱢ ᱧᱚᱜᱟᱢ ᱥᱮ᱾ ᱵᱟᱹᱵᱩ ᱟᱡ ᱵᱟᱭ ᱡᱚᱢ ᱠᱟᱱᱟ ᱛᱮᱦᱮᱧ᱾ ᱵᱟᱹᱵᱩ ᱟᱡ ᱜᱚᱜᱚ ᱛᱟᱠᱚ ᱴᱷᱮᱡ᱾ ᱵᱟᱹᱵᱩ ᱟᱡ ᱜᱚᱜᱚ ᱛᱟᱠᱚ ᱴᱷᱮᱡ ᱡᱚᱢ ᱤᱡ᱾ ᱯᱚᱴᱚᱞ ᱨᱮ ᱡᱚᱢ ᱠᱟᱫᱟ᱾ ᱡᱚᱢ ᱤᱡ᱾ ᱚᱠᱚᱭ ᱠᱟᱱᱟ ᱵᱟᱵᱟ? ᱚᱠᱚᱭ ᱠᱟᱱᱟ? ᱩᱱᱤ, ᱩᱱᱤ ᱠᱟᱱᱟᱭ ᱠᱟᱛᱷᱟᱭ᱾ ᱵᱟᱹᱵᱩᱭ ᱫᱩᱲᱩᱵ ᱠᱟᱱᱟ, ᱩᱱᱤ᱾ ᱟᱢ ᱵᱟᱵᱟ ᱦᱚᱴᱚᱜ ᱨᱮ ᱡᱚᱢ ᱤᱡ᱾ ᱩᱱᱤ, ᱩᱱᱤ ᱤᱡ᱾ ᱩᱱᱤ ᱤᱡ᱾ ᱦᱮᱸ ᱨᱮ ᱡᱚᱢ ᱤᱡ᱾ ᱡᱚᱢ ᱤᱡ᱾ ᱦᱟᱱᱠᱟ ᱛᱮ᱾ ᱫᱮᱞᱟ, ᱴᱟᱺᱰᱤ ᱛᱮ ᱩᱥᱩᱨ ᱛᱷᱟᱠᱟᱣ ᱠᱟᱹᱫᱤᱧᱟ᱾ ᱵᱟᱹᱵᱩ ᱥᱟᱶ᱾ ᱚᱠᱟ ᱥᱮᱫ ᱨᱮ? ᱳᱭ ᱦᱟᱱᱛᱮ ᱨᱮᱧ ᱟᱹᱨᱩᱵᱚᱜᱼᱟ ᱫᱟᱜ ᱯᱷᱮᱰ ᱨᱮ᱾ ᱱᱚᱜᱼᱚᱭ ᱵᱟᱜᱟᱱ ᱞᱮ ᱵᱚᱞᱚᱭᱮᱱᱟ ᱱᱤᱛᱚᱜ ᱫᱚ᱾ ᱵᱤᱦᱟᱨ ᱫᱤᱥᱚᱢ ᱵᱟᱜᱟᱱ᱾ ᱱᱚᱜᱼᱚ ᱱᱚᱝᱠᱟ ᱪᱮᱫ ᱞᱮᱠᱟ ᱵᱟᱜᱟᱱ ᱢᱮᱱᱟᱜᱼᱟ᱾ ᱵᱟᱵᱟ ᱛᱟᱠᱚ ᱚᱱᱟ ᱵᱟᱜᱟᱱ ᱨᱮ ᱟᱹᱰᱤ ᱟᱸᱴ ᱦᱩᱲᱩ ᱠᱚ ᱛᱤᱠᱤᱭᱮᱫ ᱛᱟᱦᱮᱸᱫ᱾ ᱱᱤᱭᱟᱹ ᱵᱟᱜᱟᱱ ᱨᱮᱜᱮ᱾ ᱟᱨ ᱱᱚᱝᱠᱟ ᱛᱮ ᱱᱟᱡᱟᱨᱟ ᱯᱮ ᱧᱮᱞ ᱮᱫᱟ ᱱᱚᱜᱼᱚᱭ ᱪᱮᱫ ᱞᱮᱠᱟ᱾ ᱠᱚᱢᱮᱱᱴ ᱨᱮ ᱞᱟᱹᱭ ᱛᱟᱵᱚᱱ ᱯᱮ᱾ ᱪᱮᱫ ᱞᱮᱠᱟ ᱱᱚᱛᱮᱱᱟᱜ? ᱪᱮᱫ ᱞᱮᱠᱟᱱᱟ ᱱᱚᱛᱮᱱᱟᱜ ᱫᱤᱥᱚᱢ? ᱱᱚᱜᱼᱚᱭ ᱠᱷᱟᱹᱞᱤ ᱡᱚᱱᱰᱨᱟ ᱯᱮ ᱧᱮᱞ ᱮᱫᱟ᱾ ᱚᱱᱮ ᱧᱮᱞ ᱯᱮ, ᱡᱚᱱᱰᱨᱟ, ᱡᱚᱱᱰᱨᱟ᱾ ᱱᱚᱛᱮ ᱠᱚᱭᱚᱜ ᱢᱮ᱾ ᱟᱨ ᱦᱟᱹᱱᱤ ᱧᱮᱞᱮ ᱯᱮ᱾ ᱦᱮᱸ, ᱫᱟᱜ ᱵᱚᱛᱚᱞ ᱠᱟᱱᱟ᱾ ᱧᱮᱞᱮ ᱯᱮ᱾ ᱚᱸᱰᱮ ᱠᱟᱹᱴᱤᱡ ᱤᱧ ᱛᱟᱦᱮᱸ ᱞᱮᱱᱟ, ᱤᱧ ᱢᱟᱨᱟᱝ ᱥᱮ ᱚᱸᱰᱮ ᱦᱩᱲᱩ ᱞᱮ ᱪᱟᱹᱠᱤ ᱵᱟᱲᱟᱭᱮᱫ ᱛᱟᱦᱮᱸᱫ᱾ ᱚᱱᱟ ᱵᱟᱜᱟᱱ ᱨᱮ᱾ ᱱᱚᱣᱟ ᱵᱟᱜᱟᱱ ᱨᱮᱜᱮ ᱛᱚ ᱦᱩᱲᱩ ᱠᱚ ᱪᱟᱹᱠᱤᱭᱮᱫ ᱛᱟᱦᱮᱱᱟ᱾ ᱱᱚᱸᱰᱮ ᱵᱟᱵᱟ ᱛᱟᱠᱚ ᱠᱩᱢᱵᱟᱹᱭᱮᱫ ᱛᱟᱦᱮᱱᱟ, ᱛᱮᱦᱮᱧ ᱦᱟᱸᱜ ᱠᱟᱱᱟ᱾ ᱠᱩᱢᱵᱟᱹ ᱠᱟᱛᱮ ᱱᱚᱜᱼᱚ ᱱᱚᱝᱠᱟ ᱠᱚ ᱠᱩᱢᱵᱟᱹ ᱛᱟᱦᱮᱸ ᱞᱮᱱᱟ ᱥᱮ ᱵᱟᱝ? ᱴᱷᱤᱠ ᱜᱮᱭᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ ᱦᱟᱸᱜ᱾ ᱟᱨ ᱵᱷᱤᱰᱤᱭᱳ ᱧᱮᱞ ᱠᱟᱛᱮ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱫᱟ ᱛᱮᱦᱮᱧᱟᱜ ᱵᱞᱚᱜ ᱵᱷᱤᱰᱤᱭᱳ ᱨᱮᱫᱚ᱾ ᱟᱨᱦᱚᱸ ᱚᱱᱠᱟ ᱜᱮ ᱱᱟᱯᱟᱭ ᱱᱟᱯᱟᱭ ᱵᱞᱚᱜ ᱵᱷᱤᱰᱤᱭᱳ ᱟᱹᱜᱩᱭ ᱛᱟᱵᱚᱱ ᱦᱟᱸᱜ᱾ ᱥᱟᱯᱳᱨᱴ ᱮᱢᱚᱜ ᱛᱟᱵᱚᱱ ᱯᱮ᱾ ᱫᱮᱞᱟ ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾